ᱟᱪᱪᱷᱟ, ᱳᱯᱮᱱ ᱥᱮᱥᱚᱱ ᱨᱮᱫᱚ ᱠᱚ ᱛᱟᱦᱮᱱ ᱠᱟᱱ ᱛᱟᱵᱚᱱᱟ ᱢᱤᱫ ᱱᱚᱢᱵᱚᱨ ᱨᱮ ᱡᱮᱢᱚᱱ ᱟᱵᱚ ᱩᱲᱤᱥᱥᱟ ᱯᱚᱱᱚᱛ ᱠᱷᱚᱱᱟᱜ ᱯᱚᱱᱰᱤᱛ ᱨᱩᱜᱷᱩ ᱦᱟᱲᱟᱢ ᱜᱚᱲᱚᱢ ᱛᱮᱫ ᱠᱚᱲᱟ ᱯᱚᱱᱰᱤᱛ ᱢᱩᱨᱢᱩ ᱜᱮ ᱥᱮᱴᱮᱨᱚᱜ ᱠᱟᱱ ᱛᱟᱵᱚᱱᱟ᱾ ᱟᱨ ᱱᱚᱣᱟ ᱤᱭᱟᱹ ᱠᱷᱚᱡᱟᱜ, ᱡᱷᱟᱲᱠᱷᱚᱸᱰ ᱯᱚᱱᱚᱛ ᱠᱷᱚᱱᱟᱜ ᱟᱵᱚ ᱥᱤᱫᱩ ᱠᱟᱹᱱᱩ ᱨᱮᱱ ᱵᱚᱝᱥᱚᱫᱷᱚᱨ ᱢᱚᱱᱰᱚᱞ ᱢᱩᱨᱢᱩ, ᱩᱱᱤ ᱦᱤᱡᱩᱜ ᱛᱟᱵᱚᱱᱟᱭ᱾ ᱟᱨ ᱦᱩᱭᱩᱜ ᱠᱟᱱᱟ ᱱᱩᱭ ᱡᱟᱦᱟᱸ ᱵᱤᱨ ᱵᱟᱱᱴᱟ ᱵᱟᱹᱡᱟᱹᱞ ᱥᱚᱨᱮᱱ, ᱩᱱᱤ ᱨᱤᱱ ᱛᱩᱨᱩᱭ ᱯᱤᱲᱦᱤ, ᱟᱡᱤᱡ ᱚᱱᱟ ᱵᱟᱹᱡᱟᱹᱞ ᱥᱚᱨᱮᱱᱟᱜ ᱧᱩᱛᱩᱢ ᱜᱮ ᱠᱚ ᱧᱩᱢ ᱟᱠᱟᱫᱮᱭᱟ, ᱩᱱᱤ ᱵᱟᱹᱡᱟᱹᱞ ᱥᱚᱨᱮᱱᱮ ᱦᱤᱡᱩᱜ ᱠᱟᱱ ᱛᱟᱵᱚᱱᱟ᱾ ᱟᱨ ᱡᱷᱟᱲᱠᱷᱚᱸᱰ ᱯᱚᱱᱚᱛ ᱠᱷᱚᱱ ᱜᱮ ᱱᱤᱛᱚᱜ ᱡᱷᱟᱲᱠᱷᱚᱸᱰ ᱯᱚᱱᱚᱛ ᱯᱟᱨᱜᱟᱱᱟ ᱵᱟᱵᱟ ᱥᱩᱨᱡᱚ ᱴᱩᱰᱩ, ᱩᱱᱤ ᱦᱚᱸ ᱥᱮᱴᱮᱨᱮ ᱛᱟᱦᱮᱱ ᱠᱟᱱᱟ᱾ ᱱᱤᱛᱚᱜ ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱥᱩᱨ ᱫᱤᱱ ᱨᱮ ᱡᱟᱦᱟᱸ ᱞᱮᱠᱟ ᱯᱚᱱᱚᱛ ᱢᱤᱫᱩᱱ ᱦᱩᱭᱩᱜ ᱠᱟᱱᱟ, ᱟᱨ ᱚᱱᱟ ᱞᱮᱠᱟᱛᱮ ᱱᱤᱛᱚᱜ ᱟᱹᱰᱤ ᱟᱭᱢᱟ ᱦᱚᱲᱟᱜ ᱠᱚ ᱥᱮ ᱟᱹᱰᱤ ᱟᱭᱢᱟ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚᱴᱷᱮᱱ ᱦᱚᱸ ᱠᱩᱠᱞᱤ ᱦᱤᱡᱩᱜ ᱠᱟᱱᱟ ᱡᱮ ᱯᱚᱱᱚᱛ ᱢᱤᱫᱩᱱ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱡᱟᱦᱟᱸ ᱞᱮᱠᱟ ᱟᱵᱚ ᱵᱚᱱ ᱵᱟᱲᱟᱭᱟ ᱡᱮ 4-5 ᱛᱟᱹᱨᱤᱠᱷ ᱡᱟᱦᱟᱸ ᱞᱮᱠᱟ ᱯᱚᱥᱪᱤᱢ ᱵᱟᱝᱞᱟ ᱯᱚᱱᱚᱛ ᱨᱮᱱᱟᱜ ᱦᱩᱜᱽᱞᱤ ᱨᱮ ᱡᱟᱦᱟᱸ ᱞᱮᱠᱟ ᱯᱚᱱᱚᱛ ᱢᱤᱫᱩᱱ ᱦᱩᱭ ᱨᱮᱱᱟᱜ ᱠᱟᱛᱷᱟ ᱠᱟᱱᱟ, ᱟᱫᱚ ᱱᱚᱣᱟ ᱤᱫᱤ ᱠᱟᱛᱮ ᱟᱹᱰᱤ ᱥᱟᱱᱟᱢ ᱯᱟᱨᱜᱟᱱᱟ ᱵᱟᱵᱟ ᱠᱚᱱᱯᱷᱤᱭᱩᱡᱽ ᱥᱮ ᱚᱱᱟ ᱠᱩᱠᱞᱤ ᱦᱤᱡᱩᱜ ᱠᱟᱱᱟ ᱡᱮ ᱯᱚᱱᱚᱛ ᱢᱤᱫᱩᱱ ᱦᱩᱭᱩᱜ ᱠᱟᱱᱟ ᱥᱮ ᱵᱟᱝ᱾ ᱟᱫᱚ ᱚᱱᱟ ᱞᱮᱠᱟᱛᱮ ᱱᱤᱛᱚᱜ ᱟᱵᱚ ᱯᱷᱳᱱ ᱠᱚᱞ ᱛᱮᱵᱚᱱ ᱧᱟᱢ ᱟᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱯᱟᱨᱜᱟᱱᱟ ᱵᱟᱵᱟ᱾ ᱯᱟᱨᱜᱟᱱᱟ ᱵᱟᱵᱟ, ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ᱾ ᱦᱳᱭ᱾ ᱟᱫᱚ ᱯᱟᱨᱜᱟᱱᱟ ᱵᱟᱵᱟ, ᱦᱚᱸᱜᱼᱚᱭ ᱠᱩᱞᱤ ᱥᱟᱱᱟ, ᱢᱟᱱᱮ, ᱟᱞᱮ ᱵᱟᱲᱟᱭ ᱥᱟᱱᱟᱭᱮᱫ ᱞᱮᱭᱟ, ᱱᱤᱛᱚᱜ ᱟᱹᱰᱤ ᱟᱭᱢᱟ ᱢᱟᱹᱡᱷᱤ ᱵᱟᱵᱟ ᱠᱚ ᱵᱟᱝ ᱯᱟᱨᱜᱟᱱᱟ ᱵᱟᱵᱟ ᱠᱚᱴᱷᱮᱱ ᱠᱩᱠᱞᱤ ᱥᱮᱴᱮᱨᱚᱜ ᱠᱟᱱᱟ ᱱᱤᱛᱚᱜ ᱡᱮ ᱡᱟᱦᱟᱸ ᱞᱮᱠᱟ ᱥᱩᱨ ᱫᱤᱱ ᱨᱮ ᱡᱟᱦᱟᱸ ᱞᱮᱠᱟ ᱫᱩᱠ ᱫᱤᱱ ᱥᱮᱴᱮᱨ ᱪᱟᱞᱟᱣᱮᱱ ᱛᱟᱵᱚᱱᱟ, ᱚᱱᱟ ᱞᱮᱠᱟᱛᱮ ᱟᱹᱰᱤ ᱟᱭᱢᱟ ᱯᱟᱨᱜᱟᱱᱟ ᱵᱟᱵᱟ ᱠᱚᱣᱟᱜ ᱦᱚᱸ ᱠᱩᱠᱞᱤ ᱦᱤᱡᱩᱜ ᱠᱟᱱᱟ ᱱᱤᱛᱚᱜ ᱡᱮ ᱛᱟᱦᱚᱞᱮ ᱯᱚᱱᱚᱛ ᱢᱤᱫᱩᱱ ᱦᱩᱭᱩᱜ ᱠᱟᱱᱟ ᱥᱮ ᱵᱟᱝ, ᱚᱱᱟᱴᱟᱜ ᱠᱟᱹᱴᱤᱡ ᱵᱟᱲᱟᱭ ᱥᱟᱱᱟᱭᱮᱫ ᱞᱮ ᱛᱟᱦᱮᱸᱫ᱾ ᱦᱮᱸ, ᱟᱫᱚ ᱱᱚᱣᱟ ᱤᱫᱤ ᱠᱟᱛᱮ ᱫᱚᱧ ᱢᱮᱱ ᱛᱟᱵᱚᱱᱟ, ᱥᱟᱹᱨᱤᱜᱮ ᱡᱟᱦᱟᱸ ᱵᱮᱣᱨᱟ ᱟᱵᱚᱣᱟᱜ ᱪᱮᱛᱟᱱ ᱛᱮ ᱫᱩᱠ ᱵᱮᱣᱨᱟ ᱪᱟᱞᱟᱣᱮᱱᱟ, ᱚᱱᱟ ᱫᱚ ᱟᱹᱰᱤ ᱫᱩᱠ ᱨᱮᱭᱟᱜ ᱜᱮ, ᱚᱱᱟ ᱫᱚ ᱛᱤᱥ ᱵᱚᱱ ᱦᱤᱲᱤᱧ ᱫᱟᱲᱮᱭᱟᱜᱼᱟ ᱱᱟᱦᱟᱜ ᱵᱟᱝ ᱞᱟᱹᱭᱚᱜ ᱠᱟᱱᱟ, ᱥᱮ ᱟᱫᱚ ᱵᱚᱱ ᱦᱤᱲᱤᱧ ᱫᱟᱲᱮᱭᱟᱜᱼᱟ ᱥᱮ ᱵᱟᱝᱟ᱾ ᱡᱟᱭᱦᱳᱠ, ᱱᱚᱣᱟ ᱠᱚ ᱩᱭᱦᱟᱹᱨ, ᱫᱩᱠ ᱦᱚᱵᱚᱨ ᱠᱟᱛᱮ ᱜᱮ ᱟᱵᱚ ᱫᱚ ᱞᱟᱦᱟ ᱪᱟᱞᱟᱜ ᱦᱩᱭᱩᱜ ᱛᱟᱵᱚᱱᱟ᱾ ᱟᱨ ᱥᱟᱝᱜᱚᱴᱷᱚᱱᱤᱠ ᱠᱤᱪᱷᱩ ᱮᱴᱠᱮᱴᱚᱬᱮ ᱥᱤᱨᱡᱟᱹᱣ ᱞᱮᱱ ᱛᱟᱦᱮᱸᱫ, ᱚᱱᱟ ᱠᱚᱫᱚ ᱥᱟᱦᱟ ᱜᱟᱱ ᱟᱠᱟᱱᱟ, ᱥᱮ ᱟᱨ ᱡᱟᱦᱟᱸ ᱛᱤᱱ ᱩᱰᱤᱡ ᱱᱟᱥᱮ ᱨᱮᱦᱚᱸ ᱢᱮᱱᱟᱜ ᱨᱮᱦᱚᱸ, ᱚᱱᱟ ᱫᱚ ᱜᱟᱯᱟ ᱠᱷᱟᱱ ᱜᱮ ᱯᱷᱟᱹᱨᱭᱟᱹᱜᱼᱟ᱾ ᱱᱚᱝᱠᱟ ᱯᱨᱚᱥᱟᱥᱚᱱ ᱠᱚᱴᱷᱮᱱ ᱟᱥᱥᱟᱥ ᱧᱟᱢ ᱟᱠᱟᱱᱟ᱾ ᱟᱨ ᱚᱸᱰᱮᱱ ᱠᱚ ᱡᱟᱦᱟᱸᱭ ᱯᱟᱨᱜᱟᱱᱟ ᱵᱟᱵᱟ ᱠᱚ ᱚᱱᱟ ᱠᱚ ᱧᱮᱞ ᱥᱟᱶᱦᱟᱭᱮᱫ ᱛᱟᱵᱚᱱᱟ, ᱩᱱᱠᱩ ᱮᱠᱫᱚᱢ ᱠᱟᱛᱷᱟ ᱠᱚ ᱮᱢ ᱟᱠᱟᱫᱼᱟ, ᱡᱟᱦᱟᱸ ᱟᱵᱚᱣᱟᱜ ᱥᱟᱯᱲᱟᱣ ᱨᱮᱭᱟᱜ, ᱥᱟᱹᱛ ᱥᱟᱯᱲᱟᱣ ᱨᱮᱭᱟᱜ ᱠᱟᱹᱢᱤ ᱦᱚᱨᱟ, ᱚᱱᱟ ᱦᱚᱸ ᱯᱨᱟᱭ ᱢᱩᱪᱟᱹᱫᱚᱜ ᱠᱟᱱ ᱦᱚᱨ ᱨᱮ ᱥᱮᱴᱮᱨ ᱟᱠᱟᱱᱟ᱾ ᱜᱟᱯᱟ ᱛᱮᱫᱚ ᱥᱟᱹᱛ ᱥᱟᱯᱲᱟᱣᱚᱜᱼᱟ ᱮᱠᱫᱚᱢ 100 ᱨᱮ 100 ᱵᱷᱟᱜᱽ᱾ ᱚᱱᱟᱛᱮ ᱥᱟᱱᱟᱢ ᱡᱮᱞᱟ ᱨᱮᱱ, ᱛᱤᱱᱟᱹᱜ ᱜᱟᱱ ᱡᱮᱞᱟ ᱨᱮ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱨᱮᱫ ᱟᱠᱟᱱ ᱛᱟᱵᱚᱱᱟ, ᱥᱟᱶᱛᱮ ᱡᱟᱦᱟᱸ ᱡᱮᱞᱟ ᱠᱚᱨᱮ ᱵᱟᱝ ᱵᱮᱨᱮᱫ ᱟᱠᱟᱱ ᱛᱟᱵᱚᱱ ᱨᱮᱦᱚᱸ, ᱡᱟᱦᱟᱸᱭ ᱫᱤᱥᱩᱣᱟᱹ ᱠᱚ ᱥᱮ ᱢᱟᱹᱡᱷᱤ ᱵᱟᱵᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱠᱟᱹᱥᱱᱤ ᱵᱚᱱ ᱠᱩᱥᱤᱭᱟᱜᱼᱟ ᱥᱮᱵᱚᱱ ᱫᱚᱨᱚᱫᱟᱜᱼᱟ, ᱩᱱᱠᱩ ᱠᱚ ᱥᱟᱱᱟᱢ ᱠᱚᱜᱮ ᱵᱟᱲᱟᱭ ᱦᱚᱪᱚ ᱦᱩᱭᱩᱜ ᱠᱟᱱᱟ᱾ ᱟᱯᱮ ᱫᱚ ᱥᱚᱱᱤᱵᱟᱨ ᱦᱤᱞᱳᱜ, 4 ᱛᱟᱹᱨᱤᱠᱷ ᱥᱚᱱᱤᱵᱟᱨ ᱦᱤᱞᱳᱜ ᱰᱮᱞᱤᱜᱮᱴ ᱥᱮᱥᱟᱱ ᱨᱮ ᱡᱟᱛᱮ ᱯᱮ ᱥᱮᱞᱮᱫ ᱫᱟᱲᱮᱭᱟᱜ ᱢᱟ, ᱚᱱᱟ ᱞᱟᱹᱜᱤᱫ ᱛᱮ ᱟᱯᱮ ᱛᱤᱱᱟᱹᱜ ᱥᱟᱺᱜᱤᱧ ᱠᱷᱚᱱ ᱚᱠᱚᱭ ᱯᱮ ᱦᱤᱡᱩᱜ ᱠᱟᱱ ᱛᱟᱵᱚᱱᱟ, ᱪᱮᱫ ᱞᱮᱠᱟ ᱥᱟᱡᱽ ᱥᱟᱯᱲᱟᱣ ᱫᱚᱨᱠᱟᱨ ᱚᱠᱛᱚ ᱡᱟᱹᱱᱤᱡ ᱥᱮᱴᱮᱨᱚᱜ ᱞᱟᱹᱜᱤᱫ, ᱚᱱᱠᱟ ᱞᱮᱠᱟ ᱠᱟᱛᱮᱫ ᱥᱟᱡᱽ ᱥᱟᱯᱲᱟᱣ ᱠᱟᱛᱮ ᱥᱮᱴᱮᱨᱚᱜ ᱛᱟᱵᱚᱱ ᱯᱮ᱾ ᱡᱟᱦᱟᱸ 4 ᱛᱟᱹᱨᱤᱠᱷ ᱥᱚᱱᱤᱵᱟᱨ ᱨᱮᱭᱟᱜ ᱮᱛᱚᱦᱚᱵ ᱯᱨᱳᱜᱨᱟᱢ ᱡᱟᱦᱟᱸ ᱢᱮᱱᱟᱜ ᱛᱟᱵᱚᱱᱟ, ᱚᱱᱟ ᱫᱚ ᱚᱠᱛᱚ ᱰᱮᱞᱤᱜᱮᱴ ᱥᱮᱥᱚᱱ ᱚᱱᱟ ᱫᱚ ᱱᱟᱜ᱾ ᱦᱮᱸ, ᱰᱮᱞᱤᱜᱮᱴ ᱥᱮᱥᱚᱱ, ᱚᱱᱟ ᱫᱚ ᱚᱠᱛᱚ ᱡᱟᱹᱱᱤᱡ ᱜᱮ ᱮᱛᱚᱦᱚᱵᱚᱜᱼᱟ᱾ 8ᱴᱟ ᱠᱷᱟᱱ ᱜᱮ ᱧᱩᱛᱩᱢ ᱨᱮᱡᱤᱥᱴᱨᱮᱥᱚᱱ ᱟᱨ 10ᱴᱟ, 10:30ᱴᱟ ᱠᱷᱟᱱ ᱜᱮ, ᱤᱱᱟᱹ ᱛᱟᱞᱟ ᱨᱮᱜᱮ ᱱᱟᱦᱟᱜ ᱵᱚᱸᱜᱟ ᱵᱩᱨᱩ ᱠᱟᱹᱢᱤ ᱠᱚ ᱥᱟᱹᱛᱚᱜ ᱛᱟᱵᱚᱱᱟ᱾ 10ᱴᱟ, 10:30ᱴᱟ ᱠᱷᱟᱱ ᱜᱮ ᱡᱮᱢᱚᱱ ᱟᱵᱚᱣᱟᱜ ᱥᱤᱰᱤᱭᱩᱞ ᱯᱨᱳᱜᱨᱟᱢ ᱢᱮᱱᱟᱜᱼᱟ, ᱩᱪᱷᱟᱹᱱ ᱟᱠᱟᱱᱟ, ᱚᱱᱠᱟ ᱜᱮ ᱯᱨᱳᱜᱨᱟᱢ ᱫᱚ ᱮᱛᱚᱦᱚᱵᱚᱜ ᱛᱟᱵᱚᱱᱟ᱾ ᱟᱨ ᱢᱤᱫᱴᱮᱱ ᱠᱟᱛᱷᱟ ᱫᱚᱧ ᱱᱮᱦᱚᱨ ᱟᱵᱚᱱᱟ ᱡᱮ ᱡᱟᱦᱟᱸ ᱨᱮᱞ ᱨᱮᱭᱟᱜ ᱤᱱᱯᱷᱚᱨᱢᱮᱥᱚᱱ ᱨᱮᱭᱟᱜ ᱠᱟᱜᱚᱡᱽ ᱠᱚ ᱯᱨᱚᱛᱤᱴᱤ ᱡᱮᱞᱟ ᱨᱮ ᱵᱷᱮᱡᱟ ᱦᱩᱭ ᱞᱮᱱ ᱛᱟᱦᱮᱸᱫ, ᱡᱷᱚᱛᱚ ᱡᱮᱞᱟ ᱨᱮᱜᱮ, ᱚᱱᱟ ᱠᱚ ᱟᱯᱟᱱ ᱟᱹᱯᱤᱱ ᱚᱱᱟ ᱫᱚ ᱪᱷᱟᱯᱟ ᱩᱰᱩᱠ ᱠᱟᱛᱮᱫ, ᱡᱚᱛᱚ ᱵᱮᱥᱤ ᱥᱚᱢᱵᱷᱚᱵ ᱟᱵᱚᱨᱤᱱ ᱯᱨᱚᱛᱤᱱᱤᱫᱷᱤ ᱠᱚ, ᱯᱟᱨᱜᱟᱱᱟ ᱵᱟᱵᱟ ᱠᱚ ᱥᱮ ᱡᱟᱦᱟᱸ ᱵᱷᱚᱞᱮᱱᱴᱤᱭᱟᱨ ᱠᱚᱵᱚᱱ ᱦᱤᱡᱩᱜ ᱠᱟᱱᱟ, ᱩᱱᱠᱩ ᱠᱚ ᱥᱟᱸᱜᱮ ᱵᱚᱱ ᱦᱟᱯᱟᱴᱤᱧᱚᱜᱼᱟ ᱟᱨ ᱱᱟᱭᱛᱮ ᱱᱟᱯᱟᱭ ᱛᱮ ᱫᱚᱢᱮᱞ ᱥᱟᱺᱦᱤᱡ ᱡᱟᱛᱮ ᱵᱚᱱ ᱦᱮᱡ ᱫᱟᱲᱮᱭᱟᱜ ᱢᱟ, ᱚᱱᱟ ᱵᱚᱱ ᱨᱤᱠᱟᱹᱭᱟ᱾ ᱟᱨ ᱪᱷᱤᱴ ᱪᱷᱟᱴ ᱦᱮᱡ ᱞᱮᱱᱠᱷᱟᱱ ᱫᱚ ᱮᱠᱞᱟ ᱛᱚᱠᱞᱟ ᱚᱱᱟ ᱫᱚ ᱮᱴᱠᱮᱴᱚᱬᱮ ᱦᱩᱭ ᱫᱟᱲᱮᱭᱟᱜᱼᱟ᱾ ᱟᱫᱚ ᱱᱟᱦᱟᱜ ᱱᱚᱝᱠᱟᱱ ᱢᱤᱫᱴᱟᱝ ᱡᱚᱢᱮᱞᱟᱭ ᱥᱟᱢᱟᱝ ᱨᱮ ᱚᱱᱟ ᱟᱞᱟᱫᱟ ᱛᱮ ᱚᱱᱟ ᱠᱚ ᱮᱴᱠᱮᱴᱚᱬᱮ ᱪᱮᱫ ᱞᱮᱠᱟᱛᱮ ᱥᱚᱞᱦᱮ ᱜᱟᱱᱚᱜᱼᱟ ᱱᱟᱦᱟᱜ, ᱚᱱᱟ ᱫᱚ ᱠᱟᱹᱴᱤᱡ ᱟᱡᱷᱟᱴ ᱧᱚᱜ ᱜᱮᱭᱟ᱾ ᱚᱱᱟᱛᱮ ᱥᱟᱱᱟᱢ ᱠᱚᱴᱷᱮᱱ ᱱᱮᱦᱚᱨ ᱦᱩᱭᱩᱜ ᱠᱟᱱᱟ, ᱟᱯᱮ ᱫᱚ ᱜᱟᱫᱮᱞ ᱥᱟᱺᱦᱤᱡ ᱜᱮ ᱫᱚᱢᱮᱞ ᱫᱚᱢᱮᱞ ᱦᱤᱡᱩᱜ ᱛᱟᱵᱚᱱ ᱯᱮ᱾ ᱟᱨ ᱡᱟᱦᱟᱸ ᱴᱷᱟᱶ ᱛᱟᱦᱮᱸ ᱠᱟᱱᱟ ᱦᱩᱜᱽᱞᱤ ᱡᱮᱞᱟ ᱯᱟᱹᱰᱩᱣᱟᱹ ᱢᱩᱞᱩᱠ ᱨᱮᱭᱟᱜ ᱦᱟᱛᱱᱤ ᱯᱩᱨᱱᱚ ᱪᱚᱱᱫᱨᱚ ᱦᱟᱭ ᱥᱠᱩᱞ, ᱚᱱᱟ ᱦᱟᱭ ᱥᱠᱩᱞ ᱨᱮᱜᱮ ᱦᱩᱭᱩᱜ ᱠᱟᱱ ᱛᱟᱵᱚᱱᱟ, ᱡᱟᱦᱟᱸ ᱫᱚ ᱵᱚᱨᱫᱷᱚᱢᱟᱱ ᱦᱟᱣᱲᱟ ᱥᱮ ᱦᱟᱣᱲᱟ ᱵᱚᱨᱫᱷᱚᱢᱟᱱ ᱨᱩᱴ ᱨᱮᱭᱟᱜ ᱵᱚᱸᱭᱪᱤ ᱥᱴᱮᱥᱚᱱ ᱠᱷᱚᱱ 2.5 ᱛᱷᱮᱠᱮ 3 ᱠᱤᱞᱳᱢᱤᱴᱟᱨ ᱥᱟᱺᱜᱤᱧ ᱴᱳᱴᱳ, ᱚᱴᱳ ᱥᱟᱱᱟᱢᱟᱜ ᱚᱸᱰᱮ ᱧᱟᱢᱚᱜᱚᱜᱼᱟ᱾ ᱟᱵᱚ ᱵᱚᱱ ᱦᱮᱡ ᱫᱟᱲᱮᱭᱟᱜᱼᱟ᱾ ᱟᱨ ᱡᱟᱦᱟᱸᱭ ᱦᱚᱭᱛᱳ ᱥᱤᱸᱜᱟᱹᱲ ᱵᱮᱲᱟ ᱵᱚᱱ ᱦᱤᱡᱩᱜ ᱠᱷᱟᱱ ᱫᱚ, ᱵᱟᱝᱠᱷᱟᱱ ᱫᱚ ᱥᱮᱛᱟᱜ ᱵᱮᱲᱟ ᱩᱱᱠᱩ ᱫᱚ ᱛᱟᱲᱟᱢ ᱠᱟᱛᱮ ᱦᱚᱸᱵᱚᱱ ᱥᱮᱴᱮᱨ ᱫᱟᱲᱮᱭᱟᱜᱼᱟ᱾ ᱟᱵᱚᱣᱟᱜ ᱛᱚ ᱯᱟᱹᱨᱠᱟᱹᱣ ᱫᱚ ᱢᱮᱱᱟᱜᱼᱟ, 2-3 ᱠᱤᱞᱳᱢᱤᱴᱟᱨ ᱛᱟᱲᱟᱢ ᱫᱚ ᱵᱮᱯᱟᱨ ᱵᱟᱝᱟ᱾ ᱟᱪᱪᱷᱟ᱾ ᱡᱟᱦᱟᱸᱭ ᱡᱮᱨᱚᱠᱚᱢ ᱟᱵᱚ ᱠᱚᱱᱵᱷᱤᱱᱤᱭᱮᱱᱥ ᱵᱚᱱ ᱮᱵᱷᱮᱞᱟ, ᱚᱱᱠᱟ ᱜᱮ ᱟᱵᱚ ᱵᱚᱱ ᱦᱮᱡ ᱫᱟᱲᱮᱭᱟᱜᱼᱟ᱾ ᱟᱨ ᱢᱚᱴᱟᱢᱩᱴᱤ ᱥᱟᱱᱟᱢᱟᱜ ᱥᱟᱹᱦᱤ ᱡᱩᱦᱤ ᱠᱚᱢᱯᱞᱤᱴ, ᱡᱚᱛᱷᱟᱛ ᱡᱮᱢᱚᱱ 8ᱴᱟ ᱨᱮ ᱰᱮᱞᱤᱜᱮᱴ ᱨᱮᱡᱤᱥᱴᱨᱮᱥᱚᱱ ᱮᱛᱚᱦᱚᱵ ᱨᱮᱭᱟᱜ ᱠᱟᱛᱷᱟ, ᱚᱱᱟ ᱫᱚ ᱚᱱᱠᱟ ᱜᱮ ᱮᱛᱚᱦᱚᱵᱚᱜᱼᱟ᱾ ᱚᱱᱟᱛᱮ ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱟᱯᱮ ᱫᱚ ᱡᱚᱛᱷᱟᱛ ᱚᱠᱛᱚ ᱨᱮ ᱥᱮᱴᱮᱨ ᱠᱟᱛᱮ ᱡᱮ ᱡᱟᱨ ᱠᱟᱹᱢᱤ ᱨᱮ ᱡᱚᱯᱲᱟᱜ ᱛᱟᱵᱚᱱ ᱯᱮ᱾ ᱟᱨ ᱰᱮᱞᱤᱜᱮᱴ ᱨᱮ ᱦᱤᱨᱤ ᱦᱟᱛᱟᱣ ᱛᱟᱵᱚᱱ ᱯᱮ, ᱱᱤᱭᱟᱹ ᱜᱮ ᱱᱮᱦᱚᱨ ᱛᱟᱦᱮᱱ ᱠᱟᱱᱟ᱾ ᱦᱳᱭ, ᱟᱪᱪᱷᱟ, ᱯᱟᱨᱜᱟᱱᱟ ᱵᱟᱵᱟ, ᱱᱚᱜᱼᱚᱭ ᱟᱨ ᱢᱤᱫᱴᱟᱝ ᱡᱟᱦᱟᱸ ᱞᱮᱠᱟ ᱯᱨᱚᱛᱤᱴᱤ ᱡᱮᱞᱟ ᱠᱷᱚᱱᱟᱜ ᱡᱟᱦᱟᱸ ᱞᱮᱠᱟ ᱠᱚ ᱦᱤᱡᱩᱜ ᱠᱟᱱᱟ ᱠᱚ, ᱱᱚᱜᱼᱚᱭ ᱡᱮ ᱡᱟᱦᱟᱸ ᱡᱟᱦᱟᱸ ᱫᱤᱥᱩᱣᱟᱹ ᱠᱚ ᱦᱤᱡᱩᱜ ᱠᱟᱱᱟ, ᱩᱱᱠᱩ ᱡᱟᱦᱟᱸ ᱴᱨᱮᱱ ᱨᱮᱱᱟᱜ ᱡᱟᱦᱟᱸ ᱯᱟᱥ ᱨᱮᱱᱟᱜ ᱠᱟᱛᱷᱟ ᱠᱚᱢ ᱞᱟᱹᱭ ᱠᱮᱫᱟ, ᱟᱫᱚ ᱚᱱᱟ ᱠᱚᱫᱚ ᱪᱮᱫ ᱞᱮᱠᱟ, ᱚᱠᱚᱭ ᱴᱷᱮᱱ ᱠᱷᱚᱱᱟᱜ ᱠᱚ ᱧᱟᱢ ᱫᱟᱲᱮᱭᱟᱜᱼᱟ ᱚᱱᱟ ᱠᱚᱫᱚ? ᱟᱫᱚ ᱴᱨᱮᱱ ᱫᱚ ᱱᱮᱛᱟᱨ ᱫᱚ ᱱᱚᱣᱟ ᱱᱮᱴ ᱨᱮᱵᱚᱱ ᱧᱮᱞ ᱞᱮᱠᱷᱟᱱ ᱜᱮᱛᱚ ᱵᱚᱱ ᱧᱟᱢᱟ᱾ ᱦᱳᱭ, ᱵᱟᱝ, ᱯᱟᱥ ᱴᱟᱜ, ᱡᱟᱦᱟᱸ ᱴᱨᱮᱱ ᱨᱮᱱᱟᱜ ᱡᱟᱦᱟᱸ ᱯᱟᱥ ᱠᱚ, ᱚᱱᱟ ᱫᱚᱧ ᱞᱟᱹᱭᱮᱫ ᱛᱟᱦᱮᱸ᱾ ᱦᱮᱸ, ᱚᱱᱟ ᱫᱚ ᱯᱨᱚᱛᱤᱴᱤ ᱡᱮᱞᱟ ᱨᱮᱜᱮ ᱦᱳᱣᱟᱴᱥᱮᱯ ᱛᱮ ᱚᱞᱨᱮᱰᱤ 8 ᱫᱤᱱ ᱞᱟᱦᱟ ᱨᱮ ᱵᱷᱮᱡᱟ ᱦᱩᱭ ᱠᱟᱱᱟ᱾ ᱟᱪᱪᱷᱟ᱾ ᱯᱨᱚᱛᱮᱠᱴᱤ ᱡᱮᱞᱟ ᱯᱟᱨᱜᱟᱱᱟ ᱦᱟᱜ ᱦᱳᱣᱟᱴᱥᱮᱯ ᱨᱮ ᱵᱷᱮᱡᱟ ᱦᱩᱭ ᱠᱟᱱᱟ᱾ ᱚᱱᱟ ᱚᱠᱟ ᱡᱮᱞᱟ ᱨᱮᱱ ᱵᱟᱹᱠᱤ ᱡᱮᱞᱟ ᱯᱟᱨᱜᱟᱱᱟ ᱠᱚ, ᱟᱨ ᱥᱟᱶᱛᱮ ᱟᱨᱦᱚᱸ ᱮᱴᱟᱜ ᱤᱭᱟᱹ ᱠᱚᱴᱷᱮᱱ ᱦᱚᱸ ᱤᱧ ᱫᱚ ᱡᱚᱛᱚᱴᱟ ᱡᱟᱹᱥᱛᱤ ᱤᱧ ᱫᱟᱲᱮᱭᱟᱜᱼᱟ, ᱤᱧ ᱴᱷᱮᱱ ᱡᱟᱦᱟᱸ ᱤᱭᱟᱹ ᱠᱚ ᱛᱟᱦᱮᱸ ᱠᱟᱱᱟ, ᱦᱳᱣᱟᱴᱥᱮᱯ ᱠᱚ ᱢᱮᱱᱟᱜᱼᱟ, ᱚᱱᱟ ᱠᱚ ᱥᱟᱱᱟᱢ ᱠᱚᱧ ᱵᱷᱮᱡᱟ ᱟᱠᱟᱫ ᱠᱚᱣᱟ᱾ ᱛᱚ ᱚᱸᱰᱮ ᱛᱩᱱᱠᱷᱤ ᱛᱚᱞᱟᱥ ᱞᱮᱠᱷᱟᱱ ᱜᱮ ᱟᱵᱚ ᱫᱚᱵᱚᱱ ᱧᱟᱢᱟ᱾ ᱢᱟᱱᱮ ᱯᱨᱚᱛᱤᱴᱤ ᱡᱮᱞᱟ ᱠᱷᱚᱱᱟᱜ ᱜᱮᱠᱚ, ᱚᱱᱟ ᱫᱚ ᱟᱠᱚᱨᱮᱱ ᱡᱮᱞᱟ ᱯᱟᱨᱜᱟᱱᱟ ᱠᱚ ᱡᱟᱦᱟᱸᱭ ᱦᱮᱱᱟᱜ ᱠᱚᱣᱟ, ᱱᱩᱠᱩ ᱠᱚ ᱴᱷᱮᱱ ᱠᱷᱚᱱᱟᱜ ᱜᱮ ᱟᱯᱰᱮᱴ ᱫᱚᱠᱚ ᱧᱟᱢ ᱫᱟᱲᱮᱭᱟᱜᱼᱟ ᱠᱚ᱾ ᱥᱩᱫᱷᱩ ᱡᱮᱞᱟ ᱯᱟᱨᱜᱟᱱᱟ ᱵᱟᱝ, ᱡᱮᱞᱟ ᱯᱟᱨᱜᱟᱱᱟ ᱵᱟᱫ ᱠᱟᱛᱮ ᱦᱚᱸ ᱤᱧᱟᱹᱜ ᱦᱳᱣᱟᱴᱥᱮᱯ ᱨᱮ ᱡᱟᱦᱟᱸᱭ ᱡᱟᱦᱟᱸᱭ ᱢᱮᱱᱟᱜ ᱠᱚᱣᱟ, ᱥᱩᱥᱟᱹᱨᱤᱭᱟᱹ ᱦᱩᱭᱩᱜ ᱠᱤᱝᱵᱟ ᱛᱚᱞᱟᱴ ᱦᱩᱭᱩᱜ, ᱢᱩᱞᱩᱠ ᱦᱩᱭᱩᱜ, ᱱᱚᱝᱠᱟ ᱦᱚᱸ ᱤᱧ ᱫᱚ ᱢᱟᱱᱮ ᱮᱠᱫᱚᱢ ᱵᱷᱮᱡᱟ ᱟᱠᱟᱫ ᱠᱚ ᱛᱟᱵᱚᱱᱟ, ᱡᱟᱛᱮ ᱩᱥᱟᱹᱨᱟ ᱥᱟᱺᱦᱤᱡ ᱧᱟᱢ ᱠᱟᱛᱮ ᱩᱱᱠᱩ ᱟᱵᱚ ᱠᱚ ᱪᱷᱩᱲᱭᱟᱹᱣ ᱫᱟᱲᱮᱭᱟᱵᱚᱱ ᱢᱟ ᱟᱨᱠᱤ᱾ ᱛᱟᱦᱚᱞᱮ ᱯᱟᱨᱜᱟᱱᱟ ᱵᱟᱵᱩ, ᱱᱚᱜᱼᱚᱭ ᱡᱮ ᱡᱟᱦᱟᱸ 4-5 ᱛᱟᱹᱨᱤᱠᱷ ᱡᱟᱦᱟᱸ ᱱᱚᱣᱟ ᱯᱚᱱᱚᱛ ᱢᱤᱫᱩᱱ, ᱱᱚᱣᱟ ᱫᱚ ᱛᱟᱦᱚᱞᱮ ᱦᱩᱭᱩᱜ ᱠᱟᱱ ᱜᱮᱭᱟ᱾ ᱟᱨ ᱚᱱᱟ ᱥᱟᱶ ᱥᱟᱶᱛᱮ ᱱᱚᱜᱼᱚᱭ ᱡᱮ ᱡᱟᱦᱟᱸ ᱰᱮᱞᱤᱜᱮᱴ ᱥᱮᱥᱚᱱ ᱵᱟᱝ ᱳᱯᱮᱱᱤᱝ ᱥᱮᱥᱚᱱ ᱡᱟᱦᱟᱸ ᱦᱩᱭᱩᱜᱼᱟ, ᱟᱫᱚ ᱚᱱᱟ ᱳᱯᱮᱱᱤᱝ ᱥᱮᱥᱚᱱ ᱨᱮ ᱢᱟᱱᱮ ᱚᱠᱚᱭ ᱠᱚ ᱱᱤᱝᱠᱟᱱ ᱢᱟᱹᱱᱟᱱ ᱜᱚᱢᱠᱮ ᱠᱚ ᱥᱮᱴᱮᱨᱚᱜ ᱠᱟᱱᱟ, ᱱᱚᱣᱟ ᱠᱟᱹᱴᱤᱡ ᱵᱟᱲᱟᱭ ᱥᱟᱱᱟᱭᱮᱫ ᱞᱮ ᱛᱟᱦᱮᱸᱫ᱾ ᱟᱪᱪᱷᱟ, ᱳᱯᱮᱱ ᱥᱮᱥᱚᱱ ᱨᱮᱫᱚ ᱠᱚ ᱛᱟᱦᱮᱱ ᱠᱟᱱ ᱛᱟᱵᱚᱱᱟ ᱢᱤᱫ ᱱᱚᱢᱵᱚᱨ ᱨᱮ ᱡᱮᱢᱚᱱ ᱟᱵᱚ ᱩᱲᱤᱥᱥᱟ ᱯᱚᱱᱚᱛ ᱠᱷᱚᱱᱟᱜ ᱯᱚᱱᱰᱤᱛ ᱨᱩᱜᱷᱩ ᱦᱟᱲᱟᱢ, ᱜᱚᱲᱚᱢ ᱛᱮᱫ ᱠᱚᱲᱟ ᱯᱚᱱᱰᱤᱛ ᱢᱩᱨᱢᱩ ᱜᱮ ᱥᱮᱴᱮᱨᱚᱜ ᱠᱟᱱ ᱛᱟᱵᱚᱱᱟ᱾ ᱟᱨ ᱱᱚᱣᱟ ᱤᱭᱟᱹ ᱠᱷᱚᱡᱟᱜ, ᱡᱷᱟᱲᱠᱷᱚᱸᱰ ᱯᱚᱱᱚᱛ ᱠᱷᱚᱱᱟᱜ ᱟᱵᱚ ᱥᱤᱫᱩ ᱠᱟᱹᱱᱩ ᱨᱤᱱ ᱵᱚᱝᱥᱚᱫᱷᱚᱨ ᱢᱚᱱᱰᱚᱞ ᱢᱩᱨᱢᱩ, ᱩᱱᱤ ᱦᱤᱡᱩᱜ ᱛᱟᱵᱚᱱᱟᱭ᱾ ᱟᱨ ᱦᱩᱭᱩᱜ ᱠᱟᱱᱟ ᱱᱩᱭ ᱡᱟᱦᱟᱸ ᱵᱤᱨ ᱵᱟᱱᱴᱟ ᱵᱟᱹᱡᱟᱹᱞ ᱥᱚᱨᱮᱱ, ᱩᱱᱤ ᱨᱤᱱ ᱛᱩᱨᱩᱭ ᱯᱤᱲᱦᱤ, ᱟᱡᱤᱡ ᱚᱱᱟ ᱵᱟᱹᱡᱟᱹᱞ ᱥᱚᱨᱮᱱᱟᱜ ᱧᱩᱛᱩᱢ ᱜᱮ ᱠᱚ ᱧᱩᱢ ᱟᱠᱟᱫᱮᱭᱟ, ᱩᱱᱤ ᱵᱟᱹᱡᱟᱹᱞ ᱥᱚᱨᱮᱱᱮ ᱦᱤᱡᱩᱜ ᱠᱟᱱ ᱛᱟᱵᱚᱱᱟ᱾ ᱟᱨ ᱡᱷᱟᱲᱠᱷᱚᱸᱰ ᱯᱚᱱᱚᱛ ᱠᱷᱚᱱ ᱜᱮ ᱱᱤᱛᱚᱜ ᱡᱷᱟᱲᱠᱷᱚᱸᱰ ᱯᱚᱱᱚᱛ ᱯᱟᱨᱜᱟᱱᱟ ᱵᱟᱵᱟ ᱥᱩᱨᱡᱚ ᱴᱩᱰᱩ, ᱩᱱᱤ ᱦᱚᱸ ᱥᱮᱴᱮᱨᱮ ᱛᱟᱦᱮᱱ ᱠᱟᱱ ᱛᱟᱵᱚᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱚᱱᱛᱮ ᱠᱚ ᱥᱮᱴᱮᱨᱚᱜᱼᱟ᱾ ᱟᱨ ᱱᱚᱰᱮ ᱡᱟᱦᱟᱸ ᱞᱳᱠᱟᱞ ᱠᱚ MLA, MP ᱠᱚ, BDO ᱠᱚ, OC ᱠᱚ, ᱱᱩᱠᱩ ᱠᱚ ᱢᱟᱠᱚ ᱛᱟᱦᱮᱱ ᱠᱟᱱ ᱜᱮᱭᱟ᱾ ᱟᱨ ᱱᱤᱛ ᱫᱷᱟᱹᱵᱤᱡ ᱛᱮᱫᱚ ᱱᱤᱭᱟᱹ ᱜᱮ ᱱᱟᱦᱟᱜ ᱠᱷᱚᱵᱚᱨ ᱡᱮ ᱩᱱᱠᱩ ᱠᱚ ᱥᱮᱴᱮᱨ ᱠᱚ ᱛᱟᱦᱮᱱ ᱠᱟᱱ ᱛᱟᱵᱚᱱᱟ, ᱩᱱᱠᱩ ᱦᱮᱸ ᱥᱟᱹᱨᱤ ᱦᱩᱭ ᱠᱟᱱᱟ ᱟᱨ ᱱᱮᱣᱛᱟ ᱜᱤᱨᱟᱹ ᱠᱚᱦᱚᱸ ᱟᱠᱚ ᱚᱲᱟᱜ ᱛᱮ ᱥᱮᱴᱮᱨ ᱦᱚᱴᱚ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱯᱟᱨᱜᱟᱱᱟ ᱵᱟᱵᱟ, ᱱᱚᱜᱼᱚᱭ ᱡᱮ ᱱᱤᱛᱚᱜ ᱡᱟᱦᱟᱸ ᱞᱮᱠᱟ ᱡᱟᱦᱟᱸ ᱯᱨᱚᱛᱤᱴᱤ ᱡᱮᱞᱟ ᱠᱷᱚᱱᱟᱜ ᱥᱮ ᱯᱨᱚᱛᱤᱴᱤ ᱢᱩᱞᱩᱠ ᱥᱮ ᱯᱨᱚᱛᱤᱴᱤ ᱯᱤᱲ ᱠᱷᱚᱱᱟᱜ ᱡᱟᱦᱟᱸ ᱞᱮᱠᱟ ᱫᱤᱥᱩᱣᱟᱹ ᱠᱚ ᱦᱤᱡᱩᱜ ᱠᱟᱱᱟ ᱠᱚ, ᱟᱫᱚ ᱱᱩᱠᱩ ᱫᱤᱥᱩᱣᱟᱹ ᱠᱚ ᱤᱫᱤ ᱠᱟᱛᱮ ᱱᱤᱝᱠᱟᱹᱱᱟᱜ ᱪᱮᱫ ᱢᱮᱥᱮᱡᱽ ᱮᱢ ᱮᱢ ᱞᱟᱹᱜᱤᱫᱚᱜᱼᱟ ᱩᱱ ᱦᱤᱞᱳᱜᱟᱜ ᱱᱚᱣᱟ ᱢᱤᱫᱩᱱ ᱨᱮ, ᱵᱟᱝ ᱩᱱ ᱦᱤᱞᱳᱜᱟᱜ ᱱᱚᱣᱟ ᱡᱚᱢᱮᱞᱟᱭ ᱨᱮ? ᱦᱮᱸ, ᱟᱫᱚ ᱱᱚᱣᱟ ᱡᱚᱢᱮᱞᱟᱭ ᱨᱮ ᱡᱟᱦᱟᱸᱭ ᱰᱮᱞᱤᱜᱮᱴᱚᱜᱼᱟ ᱵᱚᱱ, ᱟᱫᱚ ᱚᱱᱟ ᱫᱚ ᱡᱟᱦᱟᱸ ᱡᱟᱦᱟᱸ ᱥᱟᱛᱟᱢ ᱠᱚ ᱢᱮᱱᱟᱜ ᱛᱟᱵᱚᱱᱟ, ᱟᱹᱰᱤ ᱜᱩᱨᱩᱛᱛᱚᱯᱩᱨᱱᱚ ᱥᱟᱛᱟᱢ ᱠᱚ ᱢᱮᱱᱟᱜ ᱛᱟᱵᱚᱱᱟ᱾ ᱡᱮᱨᱚᱠᱚᱢ ᱟᱵᱚ ᱫᱟᱜ ᱫᱟᱨᱦᱟ ᱵᱟᱹᱫᱽ ᱦᱟᱥᱟ ᱨᱮᱭᱟᱜ ᱟᱹᱭᱫᱟᱹᱨ ᱥᱟᱶᱛᱮ ᱟᱵᱚᱣᱟᱜ ᱱᱤᱭᱟᱹ ᱫᱷᱟᱣ ᱫᱚ ᱢᱤᱫᱩᱱ ᱨᱮ ᱥᱚᱦᱨᱟᱭ ᱤᱫᱤ ᱠᱟᱛᱮ ᱢᱤᱫᱴᱟᱝ ᱱᱤᱥᱴᱟᱹ ᱜᱟᱞᱢᱟᱨᱟᱣ ᱨᱮᱭᱟᱜ ᱨᱤᱠᱟᱹ ᱦᱩᱭ ᱠᱟᱱᱟ᱾ ᱡᱟᱛᱮ ᱟᱫᱚ ᱧᱮᱞ ᱦᱩᱭ ᱠᱟᱱᱟ ᱟᱵᱚ ᱱᱚᱣᱟ ᱯᱚᱪᱷᱤᱢ ᱵᱟᱝᱞᱟ ᱨᱮᱭᱟᱜ ᱯᱚᱪᱷᱤᱢ ᱛᱚᱨᱚᱯ ᱫᱚ ᱟᱵᱚ ᱱᱚᱜᱼᱚᱭ ᱥᱚᱦᱨᱟᱭ ᱵᱚᱸᱜᱟ ᱜᱮᱵᱚᱱ ᱥᱚᱦᱨᱟᱭᱚᱜ ᱠᱟᱱᱟ᱾ ᱟᱵᱟᱨ ᱧᱮᱞᱚᱜ ᱠᱟᱱᱟ ᱩᱛᱛᱚᱨ ᱵᱚᱝᱜᱚ ᱴᱚᱴᱷᱟ ᱠᱤᱝᱵᱟ ᱯᱩᱨᱩᱞᱤᱭᱟᱹ ᱨᱮᱭᱟᱜ ᱩᱛᱛᱚᱨ ᱱᱟᱠᱷᱟ ᱴᱚᱴᱷᱟ ᱦᱚᱸ ᱠᱤᱪᱷᱩ ᱠᱤᱪᱷᱩ ᱡᱟᱭᱜᱟ ᱨᱮ ᱱᱚᱣᱟ ᱟᱵᱚ ᱯᱳᱥ ᱢᱟᱜᱽ ᱵᱚᱸᱜᱟ ᱵᱚᱱ ᱥᱚᱦᱨᱟᱭᱚᱜ ᱠᱟᱱᱟ᱾ ᱟᱪᱪᱷᱟ᱾ ᱟᱫᱚ ᱱᱚᱜᱼᱚ ᱱᱚᱣᱟ ᱥᱚᱦᱨᱟᱭ ᱤᱫᱤ ᱠᱟᱛᱮ ᱡᱟᱦᱟᱸ ᱛᱤᱱ ᱩᱰᱤᱡ ᱮᱯᱮᱨᱦᱮᱸᱰᱮᱡ ᱢᱮᱱᱟᱜ ᱛᱟᱵᱚᱱᱟ, ᱟᱫᱚ ᱱᱤᱭᱟᱹ ᱫᱷᱟᱣ ᱴᱷᱤᱠᱟᱹ ᱵᱩᱴᱟᱹ ᱵᱟᱵᱚᱱ ᱨᱟᱭ ᱫᱟᱲᱮᱭᱟᱜ ᱨᱮᱦᱚᱸ, ᱮᱱᱛᱮ ᱨᱮᱦᱚᱸ ᱡᱟᱛᱮ ᱢᱤᱫᱴᱟᱝ ᱚᱠᱛᱚ ᱨᱮᱜᱮ, ᱢᱟᱱᱮ ᱢᱤᱫᱴᱟᱝ ᱥᱤᱡᱤᱱ ᱨᱮᱜᱮ ᱥᱚᱦᱨᱟᱭ ᱵᱚᱸᱜᱟ ᱨᱮᱵᱚᱱ ᱥᱚᱦᱨᱟᱭ ᱫᱟᱲᱮᱭᱟᱜ ᱢᱟ᱾ ᱥᱮ ᱚᱱᱟ ᱯᱳᱥ ᱢᱟᱜᱽ ᱵᱚᱸᱜᱟ ᱡᱩᱫᱤ ᱡᱚᱛᱷᱟᱛᱚᱜ ᱠᱷᱟᱱ, ᱚᱱᱟ ᱦᱚᱸ ᱪᱮᱫ ᱞᱮᱠᱟ ᱛᱮᱵᱚᱱ ᱠᱚᱨᱟᱣ ᱫᱟᱲᱮᱭᱟᱜᱼᱟ᱾ ᱟᱫᱚ ᱱᱚᱝᱠᱟ ᱞᱟᱹᱭ ᱦᱩᱭᱩᱜ ᱠᱟᱱᱟ, ᱡᱮᱢᱚᱱ ᱢᱟᱜᱽ ᱵᱚᱸᱜᱟ ᱢᱟᱜᱽ ᱥᱤᱢ ᱵᱚᱱ ᱡᱚᱢ ᱠᱚᱣᱟ, ᱵᱟᱦᱟ ᱵᱚᱸᱜᱟ ᱵᱚᱱ ᱵᱟᱦᱟᱜᱼᱟ, ᱚᱱᱠᱟᱜᱮ ᱥᱚᱦᱨᱟᱭ ᱵᱚᱸᱜᱟ ᱵᱚᱱ ᱥᱚᱦᱨᱟᱭ ᱫᱟᱲᱮᱭᱟᱜᱼᱟ ᱥᱮ ᱵᱟᱝᱟ? ᱱᱚᱜᱼᱚ ᱱᱚᱝᱠᱟᱱ ᱜᱩᱨᱩᱛᱛᱚᱯᱩᱨᱱᱚ ᱜᱟᱞᱚᱪ ᱟᱵᱚ ᱵᱚᱱ ᱟᱸᱡᱚᱢ ᱧᱟᱢᱟ᱾ ᱟᱪᱪᱷᱟ, ᱯᱟᱨᱜᱟᱱᱟ, ᱱᱚᱜᱼᱚᱭ, ᱦᱳᱭ, ᱟᱪᱪᱷᱟ, ᱦᱮᱸ᱾ ᱚᱱᱟ ᱢᱟᱢ ᱞᱟᱹᱭ ᱠᱮᱫᱟ᱾ ᱱᱚᱜᱼᱚᱭ ᱟᱨ ᱢᱤᱫᱴᱟᱝ ᱚᱸᱰᱮ ᱵᱟᱲᱟᱭ ᱥᱟᱱᱟᱭᱮᱫ ᱠᱟᱱ ᱛᱟᱦᱮᱸᱫ ᱡᱮ ᱡᱟᱦᱟᱸ ᱞᱮᱠᱟ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱯᱚᱱᱚᱛ ᱢᱤᱫᱩᱱ ᱦᱩᱭᱩᱜ ᱠᱟᱱᱟ, ᱱᱚᱣᱟ ᱯᱚᱱᱚᱛ ᱢᱤᱫᱩᱱ ᱨᱮ ᱡᱟᱦᱟᱸ ᱞᱮᱠᱟ ᱟᱯᱮ ᱥᱩᱨ ᱫᱤᱱ ᱨᱮᱵᱚᱱ ᱧᱮᱞ ᱠᱮᱫᱟ ᱡᱮ 29 ᱛᱟᱹᱨᱤᱠᱷ ᱡᱟᱦᱟᱸ ᱞᱮᱠᱟ ᱯᱷᱳᱨᱟᱢ ᱛᱟᱞᱟᱛᱮ ᱚᱸᱰᱮ ᱯᱮ ᱟᱹᱰᱤ ᱟᱭᱢᱟ ᱤᱥᱩ ᱠᱚ ᱠᱟᱛᱮ ᱯᱮ ᱢᱤᱫᱴᱟᱝ ᱢᱟᱨᱟᱝ ᱞᱟᱹᱲᱦᱟᱹᱭ ᱯᱮ ᱫᱚᱦᱚ ᱞᱮᱫᱟ᱾ ᱟᱫᱚ ᱚᱱᱟ ᱞᱮᱠᱟᱛᱮ ᱱᱚᱣᱟ ᱩᱱ ᱦᱤᱞᱳᱜᱟᱜ ᱱᱚᱣᱟ ᱯᱚᱱᱚᱛ ᱢᱤᱫᱩᱱ ᱨᱮ ᱯᱟᱨᱜᱟᱱᱟ ᱢᱚᱦᱚᱞ ᱪᱷᱟᱲᱟ ᱟᱨᱦᱚᱸ ᱮᱴᱟᱜ ᱮᱴᱟᱜ ᱥᱚᱝᱜᱚᱴᱷᱚᱱ ᱠᱚᱠᱚ ᱛᱟᱦᱮᱱ ᱠᱟᱱᱟ ᱥᱮ ᱵᱟᱝ ᱱᱚᱣᱟᱴᱟᱜ? ᱚᱱᱟ ᱫᱚ ᱱᱟᱦᱟᱜ ᱱᱤᱛ ᱫᱷᱟᱹᱵᱤᱡ ᱛᱮᱫᱚ ᱚᱱᱟ ᱫᱚ ᱩᱭᱦᱟᱹᱨ ᱫᱚ ᱵᱟᱝ ᱦᱩᱭ ᱠᱟᱱᱟ᱾ ᱪᱮᱫᱟᱜ ᱵᱟᱝᱢᱟ ᱱᱚᱣᱟ ᱫᱚ ᱯᱟᱨᱜᱟᱱᱟ ᱢᱚᱦᱚᱞᱟᱜ ᱱᱤᱡᱚᱥᱥᱚ ᱠᱟᱹᱢᱤ ᱦᱚᱨᱟ ᱠᱟᱱᱟ ᱛᱚ, ᱚᱱᱟ ᱫᱚ ᱩᱱ ᱫᱷᱟᱹᱵᱤᱡ ᱫᱚ ᱨᱚᱯᱚᱲ ᱵᱟᱝ ᱦᱩᱭ ᱠᱟᱱᱟ᱾ ᱮᱱᱛᱮ ᱨᱮᱦᱚᱸ ᱛᱮᱦᱮᱧ ᱜᱟᱯᱟ ᱡᱩᱫᱤ ᱮᱯᱨᱳᱪ ᱠᱚ ᱦᱤᱡᱩᱜ ᱠᱷᱟᱱ ᱫᱚ ᱚᱱᱟ ᱫᱚ ᱩᱭᱦᱟᱹᱨ ᱵᱷᱟᱵᱽᱱᱟ ᱦᱩᱭᱩᱜᱼᱟ᱾ ᱟᱫᱚ ᱱᱚᱣᱟ ᱦᱚᱸ ᱩᱭᱦᱟᱹᱨ ᱵᱷᱟᱵᱽᱱᱟ ᱨᱮᱭᱟᱜ ᱠᱟᱛᱷᱟ ᱡᱮ ᱱᱟᱦᱟᱜ ᱢᱤᱫᱴᱟᱝ ᱜᱟᱶᱛᱟ ᱥᱮ ᱥᱟᱶᱛᱟ ᱟᱹᱨᱤ ᱜᱚᱱᱚᱴᱷᱚᱱ ᱡᱩᱫᱤ ᱵᱚᱱ ᱫᱩ ᱫᱤᱞᱟᱭᱟ, ᱛᱟᱦᱚᱞᱮ ᱥᱟᱱᱟᱢ ᱠᱚᱜᱮ ᱠᱚ ᱟᱥᱚᱜᱼᱟ᱾ ᱟᱪᱪᱷᱟ᱾ ᱚᱱᱟ ᱠᱷᱟᱹᱛᱤᱨ ᱛᱮ ᱟᱫᱚ ᱱᱚᱰᱮ ᱢᱟ ᱟᱹᱰᱤ ᱜᱚᱴᱟᱝ ᱯᱷᱳᱨᱟᱢ ᱨᱮᱢᱟ ᱢᱮᱱᱟᱜ ᱵᱚᱱᱟ᱾ ᱦᱳᱭ, ᱦᱳᱭ᱾ ᱚᱱᱟᱛᱮ ᱡᱮ ᱡᱟᱨᱟᱜ ᱯᱨᱳᱜᱨᱟᱢ ᱫᱚ ᱡᱮ ᱡᱟᱨ ᱞᱮᱠᱟ ᱛᱮᱠᱚ ᱠᱚᱨᱟᱣᱟ᱾ ᱟᱫᱚ ᱱᱤᱛ ᱫᱷᱟᱹᱵᱤᱡ ᱫᱚ ᱚᱱᱠᱟᱱ ᱩᱭᱦᱟᱹᱨ ᱵᱷᱟᱵᱽᱱᱟ ᱫᱚ ᱵᱟᱝ ᱦᱩᱭ ᱠᱟᱱᱟ, ᱡᱟᱦᱟᱸᱭ ᱵᱤᱥᱮᱥ ᱯᱮᱲᱟ ᱞᱮᱠᱟᱛᱮ ᱥᱮ ᱱᱚᱣᱟ ᱤᱭᱟᱹᱨᱮ ᱡᱟᱛᱮ ᱯᱟᱨᱴᱤᱥᱤᱯᱮᱴ ᱢᱟ, ᱚᱱᱟ ᱞᱮᱠᱟ ᱛᱮᱫᱚ ᱟᱞᱟᱫᱟ ᱫᱚ ᱱᱮᱣᱛᱟ ᱵᱟᱝ ᱦᱩᱭ ᱠᱟᱱᱟ᱾ ᱛᱚᱵᱮ ᱱᱤᱭᱟᱹ ᱵᱷᱤᱛᱤᱨ ᱨᱮ ᱤᱧ ᱥᱟᱞᱟᱜ ᱢᱤᱫ ᱵᱟᱨ ᱦᱚᱲ ᱫᱚᱠᱚ ᱡᱳᱜᱟᱡᱳᱜᱽ ᱠᱟᱜᱼᱟ, ᱮᱴᱟᱜ ᱜᱟᱛᱮ ᱜᱟᱶᱛᱟ ᱠᱚ ᱞᱟᱹᱜᱤᱫ, ᱢᱟᱱᱮ ᱯᱷᱳᱨᱟᱢ ᱨᱤᱱ ᱜᱮ ᱩᱱᱠᱩ ᱫᱚ ᱚᱝᱥᱚ ᱠᱟᱱᱟ ᱠᱚ᱾ ᱛᱚ ᱩᱱᱠᱩ ᱠᱚ ᱢᱮᱱᱮᱫᱼᱟ ᱡᱮ ᱯᱟᱨᱜᱟᱱᱟ ᱵᱟᱵᱟ, ᱟᱞᱮ ᱫᱚ ᱯᱮᱲᱟ ᱞᱮᱠᱟ ᱛᱮᱫᱚ ᱵᱟᱞᱮ ᱪᱟᱞᱟᱜᱼᱟ, ᱟᱞᱮ ᱫᱚ ᱰᱮᱞᱤᱜᱮᱴ ᱞᱮᱠᱟ ᱛᱮᱞᱮ ᱡᱩᱲᱩ ᱞᱮ ᱦᱟᱛᱟᱣᱟ, ᱡᱟᱛᱮ ᱱᱚᱜᱼᱚ ᱱᱚᱣᱟ ᱜᱚᱱᱚᱝ ᱟᱱᱟᱜ ᱜᱟᱞᱢᱟᱨᱟᱣ ᱠᱚ ᱚᱱᱟ ᱟᱞᱮ ᱠᱚᱞᱮ ᱟᱸᱡᱚᱢ ᱥᱟᱸᱜᱮᱭᱟ, ᱟᱨ ᱠᱤᱪᱷᱩ ᱟᱞᱮ ᱫᱚ ᱵᱟᱝ ᱵᱟᱲᱟᱭᱟᱜ ᱡᱤᱱᱤᱥ ᱠᱚ ᱢᱮᱱᱟᱜ ᱛᱟᱞᱮᱭᱟ, ᱚᱱᱟ ᱠᱚᱞᱮ ᱵᱟᱲᱟᱭ ᱡᱚᱝᱟ᱾ ᱟᱪᱪᱷᱟ, ᱟᱪᱪᱷᱟ᱾ ᱱᱚᱝᱠᱟ ᱞᱮᱠᱟ ᱛᱮᱫᱚ ᱟᱫᱚ ᱥᱟᱱᱟᱢ ᱠᱚᱜᱮ ᱞᱟᱹᱭ ᱦᱩᱭᱩᱜ ᱠᱟᱱᱟ, ᱱᱮᱦᱚᱨ ᱦᱩᱭᱩᱜ ᱠᱟᱱᱟ, ᱡᱮᱛᱮ ᱜᱮ ᱚᱠᱚᱭᱟᱜ ᱢᱚᱱᱮ ᱡᱤᱣᱤ ᱱᱚᱛᱮ ᱜᱚᱦᱚᱲ ᱛᱟᱵᱚᱱᱟ ᱥᱟᱶᱛᱟ ᱥᱮᱱ, ᱥᱟᱶᱛᱟ ᱠᱟᱹᱢᱤ ᱵᱟᱲᱟᱭ ᱥᱟᱱᱟ ᱵᱚᱱᱟ, ᱩᱱᱠᱩ ᱫᱚ ᱥᱟᱱᱟᱢ ᱠᱚᱜᱮ ᱫᱩ ᱫᱮᱞᱟ ᱨᱮ ᱛᱟᱦᱮᱸᱭᱮᱱᱟ᱾ ᱚᱠᱚᱭ ᱚᱠᱟ ᱯᱷᱳᱨᱟᱢ ᱨᱤᱱᱤᱡ ᱠᱟᱱᱟᱭ ᱥᱮ ᱯᱷᱳᱨᱟᱢ ᱨᱤᱱᱤᱡ ᱵᱟᱝ ᱠᱟᱱ ᱨᱮᱦᱚᱸ, ᱡᱟᱦᱟᱸᱭᱟᱜ ᱡᱩᱫᱤ ᱢᱚᱱᱮ ᱟᱨᱚᱡ ᱛᱟᱦᱮᱱᱟ, ᱦᱮᱸ, ᱱᱚᱣᱟ ᱫᱚ ᱜᱟᱞᱢᱟᱨᱟᱣ ᱫᱚ ᱵᱳᱫᱷᱚᱭ ᱤᱧᱟᱹᱜ ᱟᱸᱡᱚᱢ ᱞᱮᱠᱷᱟᱱ ᱫᱚ ᱤᱧ ᱠᱤᱪᱷᱩᱴᱟᱧ ᱵᱟᱲᱟᱭ ᱧᱟᱢᱟ, ᱱᱚᱝᱠᱟ ᱢᱚᱱᱮ ᱠᱟᱛᱮ ᱡᱟᱦᱟᱸᱭ ᱡᱩᱫᱤ ᱵᱚᱱ ᱦᱤᱡᱩᱜ ᱠᱷᱟᱱ ᱫᱚ ᱥᱟᱹᱜᱩᱱ ᱫᱟᱨᱟᱢ᱾ ᱟᱪᱪᱷᱟ, ᱟᱹᱰᱤ ᱟᱹᱰᱤ ᱥᱟᱨᱦᱟᱣ ᱯᱟᱨᱜᱟᱱᱟ ᱵᱟᱵᱟ᱾ ᱟᱨ ᱱᱚᱜᱼᱚᱭ ᱯᱚᱱᱚᱛ ᱢᱤᱫᱩᱱ ᱤᱫᱤ ᱠᱟᱛᱮᱫ ᱟᱹᱰᱤ ᱟᱭᱢᱟ ᱠᱩᱠᱞᱤ ᱛᱟᱦᱮᱸ ᱠᱟᱱᱟ, ᱵᱟᱝ ᱟᱹᱰᱤ ᱟᱭᱢᱟ ᱢᱟᱹᱡᱷᱤ ᱵᱟᱵᱟ ᱠᱚ ᱵᱟᱝ ᱯᱟᱨᱜᱟᱱᱟ ᱵᱟᱵᱟ ᱠᱚ ᱠᱩᱠᱞᱤ ᱛᱟᱦᱮᱸ ᱠᱟᱱ ᱛᱟᱠᱚᱣᱟ ᱡᱮ ᱯᱚᱱᱚᱛ ᱢᱤᱫᱩᱱ ᱦᱩᱭᱩᱜ ᱠᱟᱱᱟ ᱥᱮ ᱵᱟᱝ, ᱱᱚᱣᱟ ᱤᱫᱤ ᱠᱟᱛᱮ ᱵᱟᱲᱟᱭ ᱜᱮ ᱛᱟᱦᱚᱞᱮ ᱵᱟᱝᱟ, ᱯᱚᱱᱚᱛ ᱢᱤᱫᱩᱱ ᱫᱚ ᱦᱩᱭᱩᱜ ᱠᱟᱱᱟ᱾ ᱢᱟ ᱮᱱᱠᱷᱟᱱ ᱯᱟᱨᱜᱟᱱᱟ ᱵᱟᱵᱟ, ᱟᱞᱮ ᱯᱟᱦᱴᱟ ᱠᱷᱚᱱᱟᱜ ᱡᱚᱦᱟᱨ ᱜᱮ᱾ ᱦᱮᱸ, ᱥᱟᱹᱜᱩᱱ ᱡᱚᱦᱟᱨ᱾ ᱴᱷᱤᱠ᱾